ᱪᱮᱫ ᱦᱚᱸ ᱵᱟᱭ ᱜᱟᱱᱚᱜᱼᱟ, ᱜᱟᱱᱚᱜᱼᱟ? ᱜᱟᱱᱚᱜ ᱜᱮᱭᱟ? ᱠᱚ ᱦᱮᱱᱟᱜ ᱠᱚᱣᱟ ᱥᱮ? ᱪᱤᱞᱤ ᱠᱚ? ᱢᱩᱡ᱾ ᱢᱩᱡ ᱠᱚ ᱛᱟᱦᱮᱱᱟ ᱠᱚ᱾ ᱜᱮᱨᱟᱢᱟ ᱠᱚ ᱥᱤᱴ ᱨᱮᱢ ᱫᱮᱡᱚᱜ ᱠᱷᱟᱱ᱾ ᱦᱚᱸ, ᱤᱫᱤ ᱠᱚᱣᱟᱹᱧ, ᱤᱱᱟᱹᱜ ᱛᱮ ᱠᱚ ᱜᱮᱨ ᱦᱚᱪᱚᱱᱟ ᱟᱨ ᱜᱮᱨ ᱢᱮᱱᱠᱷᱟᱱᱮᱢ ᱪᱤᱠᱟᱹᱭᱟ? ᱛᱮᱦᱮᱧ ᱫᱚ ᱱᱟᱦᱟᱜ ᱛᱟᱵᱚ ᱱᱤᱛᱚᱜ ᱩᱛᱟᱹᱨ ᱱᱟᱦᱟᱜ ᱤᱧ ᱮᱦᱚᱵᱮᱜᱼᱟ ᱛᱮᱦᱮᱧᱟᱜ ᱵᱷᱤᱰᱤᱭᱳ ᱫᱚ ᱱᱟᱦᱟᱜ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱚᱣᱟ ᱜᱮ ᱱᱟᱦᱟᱜ ᱵᱚᱱ ᱧᱮᱞᱟ᱾ ᱱᱚᱰᱮ ᱱᱟᱦᱟᱜ ᱜᱩᱨᱤᱡ ᱱᱟᱦᱟᱜ ᱞᱤᱧ ᱞᱟᱫᱮᱭᱮᱜᱼᱟ᱾ ᱟᱨ ᱞᱟᱫᱮᱭᱮᱜᱼᱟᱭ ᱛᱟᱹᱞᱤᱧ, ᱟᱨ ᱤᱧ ᱫᱚ ᱱᱟᱦᱟᱜ ᱤᱧ ᱠᱮᱢᱨᱟᱢᱮᱱ ᱠᱟᱱᱟ ᱱᱟᱦᱟᱜ᱾ ᱟᱫᱚ ᱱᱚᱣᱟ ᱫᱚ ᱵᱟᱹᱫᱽ ᱤᱧ ᱤᱫᱤ ᱦᱚᱴᱚ ᱠᱟᱜᱼᱟ᱾ ᱡᱟᱦᱟᱸ ᱱᱟᱦᱟᱜ ᱞᱮ ᱛᱚᱲᱟᱭᱟ, ᱚᱸᱰᱮ ᱢᱮᱨᱚᱢ ᱜᱩᱨᱤᱡ ᱠᱚ, ᱰᱟᱹᱝᱨᱤ ᱜᱩᱨᱤᱡ ᱠᱚ, ᱡᱩᱫᱤ ᱚᱱᱟ ᱡᱟᱦᱟᱸ ᱨᱮᱢ ᱛᱚᱲᱟᱭᱟ, ᱚᱸᱰᱮ ᱡᱩᱫᱤᱢ ᱮᱢᱟ, ᱮᱱᱠᱷᱟᱱ ᱛᱚᱲᱟ ᱠᱚ ᱵᱮᱥ ᱫᱷᱟᱨᱟ ᱦᱟᱨᱟᱜᱼᱟ᱾ ᱟᱨ ᱵᱟᱨᱮᱢ ᱞᱟᱫᱮᱜᱼᱟ ᱵᱟ? ᱦᱳᱭ, ᱵᱟᱨᱭᱟ ᱜᱮ᱾ ᱤᱫᱤ ᱛᱚᱨᱟ ᱠᱟᱜ ᱢᱮ᱾ ᱟᱨ ᱱᱚᱣᱟ ᱫᱚ ᱪᱤᱠᱟᱹᱭᱟᱢ ᱟᱫᱚ? ᱟᱫᱚ ᱵᱟᱝᱟ, ᱛᱚᱞ ᱜᱟᱱᱚᱜᱼᱟ ᱛᱚ? ᱪᱮᱫ ᱦᱚᱸ ᱵᱟᱭ ᱜᱟᱱᱚᱜᱼᱟ, ᱜᱟᱱᱚᱜᱼᱟ? ᱜᱟᱱᱚᱜ ᱜᱮᱭᱟ? ᱠᱚ ᱦᱮᱱᱟᱜ ᱠᱚᱣᱟ ᱥᱮ? ᱪᱤᱞᱤ ᱠᱚ? ᱢᱩᱡ᱾ ᱢᱩᱡ ᱠᱚ ᱛᱟᱦᱮᱱᱟ ᱠᱚ᱾ ᱜᱮᱨᱟᱢᱟ ᱠᱚ ᱥᱤᱴ ᱨᱮᱢ ᱫᱮᱡᱚᱜ ᱠᱷᱟᱱ᱾ ᱦᱚᱸ, ᱤᱫᱤ ᱠᱚᱣᱟᱹᱧ, ᱤᱱᱟᱹᱜ ᱛᱮ ᱠᱚ ᱜᱮᱨ ᱦᱚᱪᱚᱱᱟ ᱟᱨ ᱜᱮᱨ ᱢᱮᱱᱠᱷᱟᱱᱮᱢ ᱪᱤᱠᱟᱹᱭᱟ? ᱛᱚᱞᱟ ᱥᱮ ᱟᱢ ᱛᱚᱞᱟ? ᱢᱟ, ᱟᱢ ᱛᱚᱞ ᱜᱟᱱ ᱫᱟᱲᱮᱭᱟᱜ ᱠᱷᱟᱱ ᱛᱚᱞ ᱢᱮ, ᱟᱨ ᱵᱟᱠᱷᱟᱱ ᱫᱚᱞᱟᱝ ᱛᱚᱞᱟ, ᱤᱧ ᱜᱤᱧ ᱛᱚᱞᱟ᱾ ᱟᱪᱪᱷᱟ, ᱴᱷᱤᱠ ᱜᱮᱭᱟ, ᱛᱟᱵᱚ ᱮᱠᱞᱟ ᱛᱮ ᱱᱟᱦᱟᱜ ᱛᱚᱞ ᱵᱟᱭ ᱜᱟᱱ ᱫᱟᱲᱮᱭᱟᱜᱼᱟ, ᱟᱨ ᱜᱟᱱ ᱨᱮᱦᱚᱸ ᱚᱱᱠᱟ ᱠᱮᱴᱮᱡ ᱥᱟᱺᱦᱤᱡ ᱱᱟᱦᱟᱜ ᱵᱟᱭ ᱛᱚᱞ ᱫᱟᱲᱮᱭᱟᱜᱼᱟ᱾ ᱟᱫᱚ ᱱᱤᱛᱚᱜ ᱫᱚ ᱛᱟᱵᱚᱧ ᱛᱚᱞ ᱜᱚᱲᱚ ᱧᱚᱜ ᱟᱭᱟ ᱱᱟᱦᱟᱜ᱾ ᱟᱭᱟ, ᱯᱟᱲᱟᱣ ᱠᱤᱫᱤᱧᱟᱭ ᱢᱩᱡ᱾ ᱟᱨ ᱱᱤᱛᱚᱜ ᱫᱚ ᱱᱟᱦᱟᱜ ᱞᱤᱧ ᱛᱚᱞ ᱦᱩᱭ ᱠᱮᱜᱼᱟ ᱱᱟᱦᱟᱜ᱾ ᱟᱫᱚ ᱱᱤᱛᱚᱜ ᱫᱚ ᱱᱟᱦᱟᱜ ᱤᱧ ᱪᱟᱞᱟᱜᱼᱟ ᱛᱟᱵᱚ, ᱡᱟᱦᱟᱸ ᱨᱮ ᱵᱟᱹᱫᱽ ᱢᱮᱱᱟᱜᱼᱟ, ᱚᱸᱰᱮ ᱩᱛᱟᱹᱨ ᱱᱟᱦᱟᱜ ᱤᱧ ᱜᱤᱰᱤᱭᱟ᱾ ᱟᱨ ᱚᱸᱰᱮ ᱜᱮ ᱱᱟᱦᱟᱜ ᱵᱚ ᱧᱮᱞᱟ ᱱᱟᱦᱟᱜ ᱚᱠᱟᱨᱤᱧ ᱜᱤᱰᱤᱭᱟ ᱢᱤᱫᱴᱮᱱ᱾ ᱚᱸᱰᱮᱱᱟᱜ ᱵᱷᱤᱰᱤᱭᱳ ᱟᱹᱰᱤ ᱞᱮᱠᱟᱱᱟᱜ ᱟᱹᱰᱤ ᱜᱟᱱ ᱜᱮ ᱟᱲᱟᱜ ᱟᱠᱟᱱᱟ᱾ ᱟᱨ ᱱᱤᱛᱚᱜ ᱫᱚ ᱱᱟᱦᱟᱜ ᱛᱟᱵᱚ ᱱᱚᱰᱮ ᱚᱱᱟ ᱵᱟᱹᱫᱽ ᱱᱟᱦᱟᱜ ᱤᱧ ᱟᱹᱜᱩ ᱩᱛᱟᱹᱨ ᱠᱟᱜᱼᱟ ᱱᱟᱦᱟᱜ᱾ ᱟᱨ ᱱᱚᱰᱮ ᱱᱟᱦᱟᱜ ᱤᱧ ᱩᱵᱟ᱾ ᱛᱚ ᱠᱟᱛᱷᱟ ᱠᱚ ᱱᱟᱦᱟᱜ ᱵᱮᱥ ᱴᱷᱤᱠ ᱱᱟᱦᱟᱜ ᱵᱟᱭ ᱟᱸᱡᱚᱢᱚᱜ ᱠᱷᱟᱱ ᱱᱤᱦᱟᱹᱛᱤ ᱞᱟᱹᱭ ᱨᱩᱣᱟᱹᱲ ᱯᱮ, ᱪᱮᱫᱟᱜ ᱥᱮ ᱚᱱᱛᱮ ᱨᱮ ᱫᱟᱞᱮᱜᱼᱟ ᱠᱚ ᱦᱩᱲᱩ ᱱᱟᱦᱟᱜ᱾ ᱛᱤᱱᱟᱹᱜ ᱡᱳᱨ ᱥᱟᱰᱮ ᱟᱸᱡᱚᱢᱚᱜ ᱠᱟᱱᱟ ᱵᱟᱹᱧ ᱞᱟᱹᱭ ᱫᱟᱲᱮᱭᱟᱜ ᱠᱟᱱᱟ ᱱᱟᱦᱟᱜ᱾ ᱟᱨ ᱪᱮᱫ ᱞᱮᱠᱟ ᱱᱟᱦᱟᱜ ᱡᱩᱫᱤ ᱱᱚᱭᱮᱥ ᱠᱚ ᱵᱟᱭ ᱟᱸᱡᱚᱢᱚᱜᱼᱟ, ᱮᱱᱠᱷᱟᱱ ᱫᱚ ᱱᱟᱦᱟᱜ ᱞᱟᱹᱭ ᱨᱩᱣᱟᱹᱲ ᱯᱮ, ᱪᱮᱫ ᱠᱚᱪᱚᱢ ᱢᱮᱱ ᱠᱮᱜᱼᱟ, ᱵᱟᱞᱮ ᱟᱸᱡᱚᱢ ᱞᱮᱜᱼᱟ᱾ ᱟᱪᱪᱷᱟ, ᱴᱷᱤᱠ ᱜᱮᱭᱟ ᱛᱟᱵᱚ, ᱟᱫᱚ ᱱᱚᱣᱟ ᱠᱚ ᱱᱟᱦᱟᱜ ᱱᱚᱰᱮᱧ ᱫᱩᱞ ᱞᱮᱠᱷᱟᱱ ᱟᱫᱚ ᱩᱢᱩᱜ ᱤᱧ ᱪᱟᱞᱟᱜᱼᱟ᱾ ᱩᱢ ᱵᱟᱲᱟ ᱠᱟᱛᱮ ᱟᱫᱚ ᱚᱲᱟᱜ ᱤᱧ ᱪᱟᱞᱟᱜᱼᱟ ᱛᱟᱵᱚ᱾ ᱟᱨ ᱛᱮᱦᱮᱧ ᱫᱚ ᱱᱟᱦᱟᱜ ᱱᱚᱰᱮᱱᱟᱜ ᱫᱚ ᱱᱤᱱᱟᱹᱜ ᱜᱮ ᱱᱟᱦᱟᱜ ᱤᱧ ᱞᱟᱹᱭᱮᱜᱼᱟ᱾ ᱵᱟᱫ ᱵᱟᱹᱠᱤ ᱠᱟᱛᱷᱟ ᱠᱚ ᱡᱟᱦᱟᱸ ᱛᱤᱱᱟᱹᱜ ᱵᱟᱵᱚ ᱟᱸᱡᱚᱢ ᱧᱟᱢ ᱞᱮᱜᱼᱟ, ᱚᱱᱟ ᱫᱚ ᱱᱟᱦᱟᱜ ᱚᱲᱟᱜ ᱨᱮ ᱪᱟᱞᱟᱣ ᱠᱟᱛᱮ ᱱᱟᱦᱟᱜ ᱤᱧ ᱞᱟᱹᱭ ᱟᱵᱚᱱᱟ ᱛᱟᱵᱚ᱾ ᱟᱨ ᱱᱚᱜᱼᱚ ᱱᱚᱝᱠᱟ ᱱᱟᱦᱟᱜ ᱤᱧ ᱫᱩᱞ ᱠᱮᱜᱼᱟ ᱛᱟᱵᱚ᱾ ᱟᱨ ᱱᱚᱰᱮ ᱱᱟᱦᱟᱜ ᱧᱮᱞ ᱯᱮ, ᱟᱨ ᱚᱱᱮ ᱚᱸᱰᱮ ᱢᱤᱫ ᱥᱮᱫ ᱨᱤᱧ ᱫᱩᱞ ᱠᱟᱜᱼᱟ᱾ ᱟᱨ ᱚᱱᱠᱟᱜᱮ ᱡᱟᱦᱟᱸ ᱛᱤᱱᱟᱹᱜ ᱱᱟᱦᱟᱜ ᱯᱮᱨᱮᱡᱚᱜᱼᱟ ᱱᱟᱦᱟᱜ ᱵᱚᱥᱛᱟ ᱨᱮ ᱱᱟᱦᱟᱜ, ᱚᱱᱠᱟᱜᱮ ᱱᱟᱦᱟᱜ ᱞᱮ ᱥᱟᱢᱵᱟᱣ ᱯᱮᱨᱮᱡ ᱞᱮᱠᱷᱟᱱ ᱟᱫᱚ ᱱᱚᱣᱟ ᱵᱟᱹᱫᱽ ᱜᱮ ᱱᱟᱦᱟᱜ ᱱᱚᱰᱮ ᱜᱤᱧ ᱟᱹᱜᱩ ᱦᱚᱴᱚ ᱠᱟᱜᱼᱟ᱾ ᱟᱨ ᱱᱚᱰᱮ ᱫᱚ ᱱᱟᱦᱟᱜ ᱞᱮ ᱛᱚᱲᱟᱭᱟ, ᱚᱱᱟ ᱪᱤᱠᱟᱹ ᱱᱚᱣᱟ ᱜᱩᱨᱤᱡ ᱫᱚ ᱱᱚᱰᱮᱧ ᱟᱹᱜᱩᱭᱮᱫᱼᱟ᱾ ᱟᱨ ᱴᱷᱤᱠ ᱜᱮᱭᱟ ᱛᱟᱵᱚ, ᱱᱤᱛᱚᱜ ᱫᱚ ᱩᱢᱩᱜ ᱤᱧ ᱪᱟᱞᱟᱣ ᱞᱮᱱ ᱜᱮ᱾ ᱱᱟᱦᱟᱜ ᱛᱟᱵᱚ ᱱᱚᱰᱮᱧ ᱩᱢ ᱧᱚᱜᱚᱜᱼᱟ, ᱚᱱᱟ ᱯᱩᱠᱷᱨᱤ᱾ ᱚᱱᱟ ᱯᱩᱠᱷᱨᱤ ᱨᱮᱜᱮ ᱱᱟᱦᱟᱜ ᱤᱧ ᱩᱢᱩᱜᱼᱟ᱾ ᱚᱱᱟ ᱫᱚ ᱵᱷᱟᱞᱩᱵᱟᱥᱟ ᱵᱟᱝᱨᱤᱯᱚᱥᱤ ᱵᱞᱚᱠ ᱨᱮᱭᱟᱜ ᱯᱩᱠᱷᱨᱤ ᱠᱟᱱᱟ ᱱᱟᱦᱟᱜ᱾ ᱟᱨ ᱴᱷᱤᱠ ᱜᱮᱭᱟ ᱛᱟᱵᱚ, ᱩᱢ ᱦᱩᱭ ᱞᱮᱱᱠᱷᱟᱱ ᱱᱟᱦᱟᱜ ᱚᱲᱟᱜ ᱤᱧ ᱪᱟᱞᱟᱜᱼᱟ ᱛᱟᱵᱚ᱾ ᱟᱨ ᱱᱤᱛᱚᱜ ᱫᱚ ᱱᱟᱦᱟᱜ ᱚᱱᱟ ᱩᱢᱩᱜ ᱠᱷᱚᱱᱟᱜ ᱤᱧ ᱦᱮᱡ ᱟᱠᱟᱱᱟ᱾ ᱟᱨ ᱱᱤᱛᱚᱜ ᱫᱚ ᱱᱟᱦᱟᱜ ᱚᱲᱟᱜ ᱤᱧ ᱥᱮᱴᱮᱨ ᱟᱠᱟᱱᱟ ᱛᱟᱵᱚ᱾ ᱟᱨ ᱱᱚᱣᱟ ᱠᱚ ᱵᱷᱤᱰᱤᱭᱳ ᱱᱟᱦᱟᱜ ᱪᱮᱫ ᱞᱮᱠᱟ ᱱᱟᱦᱟᱜ ᱵᱚ ᱵᱩᱡᱷᱟᱹᱣᱟ, ᱟᱨ ᱱᱤᱦᱟᱹᱛᱤ ᱡᱩᱫᱤ ᱱᱟᱦᱟᱜ ᱵᱮᱥ ᱵᱚ ᱵᱩᱡᱷᱟᱹᱣᱟ, ᱮᱱᱠᱷᱟᱱ ᱱᱟᱦᱟᱜ ᱜᱟᱛᱮ ᱠᱚᱴᱷᱮᱱ ᱥᱮᱭᱟᱨ ᱧᱚᱜ ᱠᱟᱜ ᱯᱮ᱾ ᱟᱨ ᱪᱮᱱᱮᱞ ᱨᱮ ᱡᱩᱫᱤ ᱱᱟᱦᱟᱜ ᱵᱚᱱ ᱱᱟᱣᱟ ᱜᱮᱭᱟ, ᱮᱱᱠᱷᱟᱱ ᱥᱟᱵᱥᱠᱨᱟᱭᱤᱵᱽ ᱧᱚᱜ ᱠᱟᱜᱼᱟ᱾ ᱟᱨ ᱛᱮᱦᱮᱧ ᱫᱚ ᱱᱟᱦᱟᱜ ᱱᱚᱰᱮ ᱜᱮ ᱵᱷᱤᱰᱤᱭᱳᱧ ᱢᱩᱪᱟᱹᱫᱮᱜᱼᱟ᱾ ᱧᱟᱯᱟᱢ ᱵᱚᱱ ᱱᱟᱦᱟᱜ ᱫᱚᱥᱟᱨ ᱦᱤᱞᱳᱜ, ᱫᱚᱥᱟᱨ ᱵᱷᱤᱰᱤᱭᱳ ᱨᱮ ᱪᱮᱫ ᱵᱷᱤᱰᱤᱭᱳ ᱟᱹᱜᱩ ᱠᱟᱛᱮᱧ ᱟᱹᱜᱩᱭᱮᱫᱼᱟ᱾ ᱟᱥᱟᱭᱮᱫ ᱟᱹᱧ ᱱᱟᱦᱟᱜ ᱡᱮ ᱵᱟᱝᱟ ᱵᱚᱞ ᱮᱱᱮᱡ ᱥᱮᱫ ᱤᱧ ᱪᱟᱞᱟᱣ ᱧᱚᱜᱚᱜᱼᱟ ᱢᱤᱫᱴᱮᱱ᱾ ᱟᱪᱪᱷᱟ, ᱴᱷᱤᱠ ᱜᱮᱭᱟ ᱛᱚ, ᱛᱮᱦᱮᱧ ᱫᱚ ᱤᱱᱠᱟᱹ ᱜᱮ᱾